ᱱᱤᱛ ᱫᱚᱵᱚᱱ ᱧᱮᱞ ᱞᱮᱜᱮ ᱜᱩᱱᱚᱱ ᱨᱮᱱᱟᱜ ᱜᱮ ᱫᱚᱥᱟᱨ ᱦᱟᱹᱴᱤᱧ᱾ ᱡᱟᱦᱟᱸ ᱯᱩᱭᱞᱩ ᱦᱟᱹᱴᱤᱧ, ᱚᱱᱟ ᱫᱚ ᱰᱤᱥᱠᱨᱟᱭᱤᱵ ᱠᱚᱢᱯᱞᱤᱴ ᱟᱠᱟᱱᱟ, ᱵᱟᱝ, ᱢᱟᱱᱮ ᱵᱷᱤᱰᱤᱭᱳ ᱢᱮᱱᱟᱜᱼᱟ, ᱧᱮᱞ ᱯᱮ᱾ ᱟᱨ ᱛᱮᱦᱮᱧ ᱫᱚᱵᱚᱱ ᱯᱟᱲᱦᱟᱣ ᱞᱮᱱᱜᱮ, ᱪᱮᱫ ᱞᱮᱱᱜᱮ ᱵᱚᱱ ᱫᱚᱥᱟᱨ ᱦᱟᱹᱴᱤᱧ, ᱡᱟᱦᱟᱸ ᱫᱚ ᱦᱩᱭᱩᱜ ᱠᱟᱱᱟ ᱜᱩᱱ ᱜᱩᱱᱚᱱ᱾ ᱜᱩᱱ ᱜᱩᱱᱚᱱ ᱢᱟᱱᱮ ᱡᱟᱦᱟᱸ ᱮᱰᱡᱮᱠᱴᱤᱵᱷ ᱛᱮ ᱥᱮ ᱡᱟᱦᱟᱸ ᱜᱩᱱᱚᱱ ᱛᱮ ᱚᱱᱟ ᱨᱮᱱᱟᱜ ᱜᱩᱱ ᱵᱩᱡᱷᱟᱹᱜ ᱠᱟᱱᱟ᱾ ᱛᱟᱦᱞᱮ ᱚᱱᱟ ᱢᱟᱱᱮ ᱫᱚ ᱪᱮᱫ? ᱟᱨᱦᱚᱸ ᱢᱟᱱᱮ ᱫᱚ ᱪᱮᱫ ᱠᱟᱱᱟ? ᱢᱤᱫᱴᱟᱝ ᱱᱟᱣᱩᱱ ᱠᱟᱱᱟ᱾ ᱵᱟᱨ ᱵᱟᱨ ᱜᱤᱧ ᱞᱟᱹᱭᱫᱟ, ᱨᱤᱯᱤᱴᱮᱰᱞᱤᱧ ᱞᱟᱹᱭᱫᱟ, ᱮᱰᱡᱮᱠᱴᱤᱵᱷ ᱢᱮᱱᱠᱷᱟᱱ ᱜᱮ ᱥᱮᱱᱴᱮᱱᱥ ᱢᱩᱫᱽ ᱨᱮᱫᱚ ᱢᱤᱫᱴᱟᱝ ᱱᱟᱣᱩᱱ ᱢᱮᱱᱟᱜ ᱜᱮᱭᱟ, ᱢᱮᱱᱟᱜ ᱜᱮᱭᱟ, ᱴᱷᱤᱠ ᱜᱮᱭᱟ? ᱚᱱᱟ ᱱᱟᱣᱩᱱ ᱨᱮᱱᱟᱜ ᱜᱮ ᱰᱤᱥᱠᱨᱤᱯᱥᱚᱱ ᱦᱩᱭᱩᱜ ᱠᱟᱱᱟ, ᱛᱚᱵᱮ ᱮᱱᱟ ᱜᱮ ᱚᱱᱟ ᱫᱚ ᱮᱰᱡᱮᱠᱴᱤᱵᱷ ᱵᱚᱱ ᱢᱮᱱᱫᱟ ᱥᱮ ᱜᱩᱱᱚᱱ ᱵᱚᱱ ᱢᱮᱱᱫᱟ᱾ ᱛᱟᱦᱞᱮ ᱡᱟᱦᱟᱸ ᱜᱩᱱᱚᱱ ᱛᱮ ᱥᱮ ᱡᱟᱦᱟᱸ ᱣᱟᱨᱰ ᱛᱮ ᱜᱩᱱ ᱠᱟᱛᱷᱟ ᱵᱚᱱ ᱵᱩᱡᱷᱟᱹᱣ ᱫᱟ, ᱞᱟᱦᱟ ᱡᱮᱢᱚᱱ ᱛᱟᱦᱮᱸ ᱠᱟᱱᱟ, ᱚᱱᱟ ᱫᱚ ᱪᱮᱫ ᱛᱟᱦᱮᱸ ᱠᱟᱱᱟ? ᱡᱷᱚᱛᱚ ᱜᱮ ᱩᱧᱩᱢ ᱫᱟᱨᱟᱭ ᱛᱮ ᱰᱤᱥᱠᱨᱤᱯᱥᱚᱱ ᱦᱩᱭᱩᱜ ᱠᱟᱱ ᱛᱟᱦᱮᱱᱟ, ᱩᱧᱩᱢ ᱫᱟᱨᱟᱭ ᱛᱮ, ᱚᱱᱟ ᱠᱷᱟᱹᱛᱤᱨ ᱫᱚ ᱚᱱᱟ ᱫᱚ ᱩᱧᱩᱢ ᱟᱱᱟᱜ ᱛᱟᱦᱮᱸ ᱠᱟᱱᱟ᱾ ᱛᱟᱦᱞᱮ ᱮᱢᱚᱱ ᱮᱢᱚᱱ ᱣᱟᱨᱰ ᱵᱚᱱ ᱵᱮᱵᱚᱦᱟᱨᱟ ᱛᱮᱦᱮᱧ ᱫᱚ, ᱡᱟᱦᱟᱸ ᱛᱮ ᱢᱤᱫᱴᱟᱝ ᱜᱩᱱ ᱠᱟᱛᱷᱟ ᱨᱟᱠᱟᱵ ᱠᱟᱱᱟ᱾ ᱮᱵᱟᱨ ᱜᱩᱱ ᱫᱚ ᱪᱮᱫ ᱠᱟᱱᱟ? ᱜᱩᱱ ᱫᱚ ᱵᱷᱟᱜᱮ ᱜᱩᱱ ᱦᱩᱭᱩᱜᱼᱟ, ᱠᱷᱟᱨᱟᱯ ᱜᱩᱱ ᱦᱩᱭᱩᱜᱼᱟ, ᱡᱟᱦᱟᱸᱛᱮ ᱜᱩᱱ, ᱫᱳᱥ, ᱱᱚᱣᱟ ᱠᱚ ᱵᱩᱡᱷᱟᱹᱜ ᱠᱟᱱᱟ, ᱚᱱᱟ ᱨᱮᱱᱟᱜ ᱠᱟᱞᱟᱨ, ᱴᱮᱠᱥᱪᱟᱨ ᱡᱟᱦᱟᱸ ᱠᱚ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱜᱩᱱ ᱨᱮᱱᱟᱜ ᱜᱩᱱᱚᱱ ᱥᱮ ᱜᱩᱱ ᱜᱩᱱᱚᱱ, ᱡᱟᱦᱟᱸ ᱫᱚᱵᱚᱱ ᱢᱮᱱᱫᱟ ᱠᱣᱟᱞᱤᱴᱮᱴᱤᱵᱷ ᱮᱰᱡᱮᱠᱴᱤᱵᱷ, ᱡᱟᱦᱟᱸ ᱛᱮᱫᱚ ᱠᱣᱟᱞᱤᱴᱤ ᱵᱩᱡᱷᱟᱹᱜ ᱠᱟᱱᱟ, ᱴᱷᱤᱠ ᱜᱮᱭᱟ? ᱛᱟᱦᱞᱮ ᱚᱠᱟ ᱠᱚ ᱣᱟᱨᱰᱥ ᱠᱟᱱᱟ, ᱚᱱᱟ ᱨᱮᱱᱟᱜ ᱠᱟᱹᱴᱤᱡ ᱡᱟᱦᱟᱸ ᱢᱟᱱᱮ ᱪᱮᱫ ᱠᱮᱴᱟᱜᱚᱨᱤ ᱠᱟᱱᱟ, ᱚᱱᱟ ᱞᱟᱹᱭ ᱞᱮᱜᱤᱧ᱾ ᱠᱮᱴᱟᱜᱚᱨᱤ ᱫᱚ ᱢᱟᱱᱮ ᱢᱟᱭᱤᱱᱰ ᱨᱮ ᱫᱚᱦᱚᱭ ᱯᱮ ᱡᱮ ᱪᱮᱫ ᱠᱚ ᱠᱮᱴᱟᱜᱚᱨᱤ ᱦᱩᱭ ᱫᱟᱲᱮᱭᱟᱜᱼᱟ, ᱡᱟᱦᱟᱸ ᱫᱚ ᱜᱩᱱ ᱜᱩᱱᱚᱱ ᱨᱮᱱᱟᱜ ᱤᱭᱟᱹ ᱵᱚᱱ ᱵᱮᱵᱚᱦᱟᱨ ᱫᱟᱲᱮᱭᱟᱜᱼᱟ ᱥᱮ ᱵᱮᱵᱚᱦᱟᱨ ᱫᱟᱲᱮᱭᱟᱜᱼᱟ ᱵᱚᱱ᱾ ᱪᱮᱫ ᱠᱟᱱᱟ? ᱡᱟᱥᱴ ᱣᱟᱨᱰ, ᱡᱟᱦᱟᱸ ᱣᱟᱨᱰ ᱛᱮ ᱢᱤᱫᱴᱟᱝ ᱴᱟᱭᱤᱢ ᱵᱩᱡᱷᱟᱹᱜ ᱠᱟᱱᱟ, ᱴᱷᱤᱠ ᱜᱮᱭᱟ, ᱴᱟᱭᱤᱢ᱾ ᱚᱱᱟ ᱫᱚ ᱮᱰᱵᱷᱟᱨᱵ ᱨᱮᱦᱚᱸ ᱢᱮᱱᱟᱜᱼᱟ, ᱡᱟᱦᱟᱸ ᱵᱚ ᱯᱚᱨᱮ ᱛᱮᱵᱚᱱ ᱯᱟᱲᱦᱟᱜᱼᱟ, ᱮᱰᱵᱷᱟᱨᱵ ᱨᱮᱦᱚᱸ ᱛᱟᱦᱮᱱ ᱠᱟᱱᱟ ᱟᱨ ᱱᱚᱣᱟ ᱮᱰᱡᱮᱠᱴᱤᱵᱷ ᱨᱮᱦᱚᱸ ᱛᱟᱦᱮᱱ ᱠᱟᱱᱟ᱾ ᱵᱟᱴ ᱨᱤᱢᱮᱢᱵᱟᱨ, ᱡᱟᱥᱴ ᱢᱤᱫᱴᱟᱝ ᱡᱤᱱᱤᱥ ᱜᱮ ᱠᱟᱱᱟ, ᱮᱰᱵᱷᱟᱨᱵ ᱫᱚ ᱪᱮᱫ? ᱚᱱᱟ ᱫᱚ ᱵᱷᱟᱨᱵ ᱪᱮᱛᱟᱱ ᱨᱮ ᱠᱟᱹᱢᱤᱭᱟᱭ, ᱴᱷᱤᱠ ᱜᱮᱭᱟ? ᱡᱟᱦᱟᱸ ᱠᱨᱤᱭᱟ ᱛᱟᱦᱮᱱ ᱠᱟᱱᱟ, ᱡᱟᱦᱟᱸ ᱵᱷᱟᱨᱵ ᱛᱟᱦᱮᱱ ᱠᱟᱱᱟ, ᱚᱱᱟ ᱪᱮᱛᱟᱱ ᱨᱮ ᱠᱟᱹᱢᱤ ᱠᱷᱟᱱ, ᱢᱟᱱᱮ ᱠᱟᱱᱣᱟ ᱛᱟᱦᱮᱱᱟ, ᱚᱱᱟ ᱪᱮᱛᱟᱱ ᱨᱮ ᱠᱟᱹᱢᱤ ᱞᱮᱠᱷᱟᱱ ᱚᱱᱟ ᱫᱚ ᱮᱰᱵᱷᱟᱨᱵ ᱠᱮᱴᱟᱜᱚᱨᱤ ᱯᱟᱲᱟᱜ ᱠᱟᱱᱟ᱾ ᱟᱨ ᱱᱟᱣᱩᱱ ᱥᱟᱶ ᱡᱩᱫᱤ ᱡᱚᱯᱲᱟᱣ ᱛᱟᱦᱮᱱᱟ, ᱱᱟᱣᱩᱱ ᱨᱮᱱᱟᱜ ᱰᱤᱥᱠᱨᱤᱯᱥᱚᱱ ᱮ ᱢᱮᱱᱟ, ᱩᱱ ᱠᱷᱟᱱ ᱫᱚ ᱚᱱᱟ ᱫᱚ ᱜᱩᱱᱚᱱ ᱞᱮᱠᱟᱭ ᱠᱟᱹᱢᱤ ᱠᱟᱱᱟ᱾ ᱡᱟᱥᱴ ᱱᱚᱣᱟ ᱵᱮᱥᱤᱠ ᱢᱤᱫᱴᱟᱝ ᱰᱤᱴᱮᱞ ᱧᱮᱞ ᱞᱮᱠᱷᱟᱱ ᱜᱮ ᱟᱵᱚ ᱫᱚᱵᱚᱱ ᱠᱮᱴᱟᱜᱚᱨᱟᱭᱤᱡᱽ ᱫᱟᱲᱮᱭᱟᱜᱼᱟ ᱡᱮ ᱚᱠᱟᱴᱟᱜ ᱫᱚ ᱚᱠᱟᱴᱟᱜ ᱠᱟᱱᱟ, ᱴᱷᱤᱠ ᱜᱮᱭᱟ? ᱛᱟᱦᱞᱮ ᱮᱢᱚᱱ ᱣᱟᱨᱰ ᱡᱟᱦᱟᱸ ᱫᱚ ᱴᱟᱭᱤᱢ ᱵᱮᱵᱚᱦᱟᱨ ᱫᱟᱲᱮᱭᱟᱜᱼᱟ, ᱡᱮᱢᱚᱱ ᱢᱟᱨᱮᱱ, ᱱᱟᱣᱟ, ᱛᱟᱭᱚᱢ᱾ ᱢᱟᱱᱮ ᱮᱠᱡᱟᱢᱯᱚᱞ ᱵᱚᱱ ᱤᱭᱟᱹ ᱞᱮᱜᱮ, ᱫᱟᱹᱭᱠᱟᱹ ᱞᱮᱠᱟᱛᱮ ᱢᱤᱫᱴᱮᱱ ᱥᱮᱱᱴᱮᱱᱥ ᱵᱚᱱ ᱧᱮᱞ ᱞᱮᱜᱮ ᱡᱮ ᱟᱯᱮ ᱫᱚ ᱦᱤᱡᱩᱜ ᱯᱮ ᱟᱞᱮᱭᱟᱜ ᱢᱟᱨᱮᱱ ᱚᱲᱟᱜ ᱨᱮ᱾ ᱴᱷᱤᱠ ᱜᱮᱭᱟ, ᱦᱚᱭᱛᱳ ᱵᱟᱨᱭᱟ ᱯᱮᱭᱟ ᱟᱹᱰᱤ ᱜᱟᱱ ᱚᱲᱟᱜ ᱢᱮᱱᱟᱜᱼᱟ, ᱛᱚ ᱟᱯᱮ ᱥᱟᱱᱟᱢ ᱠᱚᱜᱮ ᱦᱤᱡᱩᱜ ᱯᱮ ᱟᱞᱮᱭᱟᱜ ᱢᱟᱨᱮᱱ ᱚᱲᱟᱜ᱾ ᱛᱚ ᱢᱟᱨᱮ ᱠᱟᱛᱷᱟ ᱫᱚ ᱢᱤᱫᱴᱮᱱ ᱴᱟᱭᱤᱢ ᱨᱮᱱᱟᱜ ᱠᱟᱱᱟ, ᱢᱤᱫᱴᱮᱱ ᱱᱟᱣᱟ ᱢᱟᱨᱮᱱ ᱢᱟᱱᱮ ᱥᱟᱢ ᱴᱟᱭᱤᱢ ᱵᱮᱠ ᱢᱤᱫᱴᱟᱝ ᱦᱩᱭ ᱞᱮᱱᱟ, ᱢᱤᱫᱴᱮᱱ ᱴᱟᱭᱤᱢ ᱨᱮᱱᱟᱜ ᱜᱮ ᱠᱟᱛᱷᱟ ᱦᱩᱭᱩᱜ ᱠᱟᱱᱟ ᱢᱟᱨᱮᱱ᱾ ᱛᱟᱦᱞᱮ ᱢᱟᱨᱮᱱ ᱫᱚ ᱪᱮᱫ ᱰᱤᱥᱠᱨᱟᱭᱤᱵ ᱫᱟ? ᱚᱲᱟᱜ ᱮ ᱰᱤᱥᱠᱨᱟᱭᱤᱵ ᱫᱟ, ᱨᱟᱭᱤᱴ? ᱡᱮ ᱢᱟᱨᱮᱱ ᱚᱲᱟᱜ ᱨᱮ ᱦᱤᱡᱩᱜ ᱯᱮ, ᱱᱟᱣᱟᱱ ᱚᱲᱟᱜ, ᱦᱟᱱᱟ ᱚᱲᱟᱜ, ᱱᱚᱣᱟ ᱚᱲᱟᱜ ᱫᱚ ᱵᱟᱝ, ᱦᱟᱱᱟ ᱚᱲᱟᱜ ᱡᱩᱫᱤ ᱦᱩᱭ ᱠᱚᱜᱼᱟ, ᱚᱱᱟ ᱫᱚ ᱪᱮᱫ? ᱰᱮᱢᱚᱱᱥᱴᱨᱮᱴᱤᱵᱷ ᱨᱮ ᱯᱟᱲᱟᱣ ᱠᱚᱜᱼᱟ, ᱟᱨ ᱚᱱᱟ ᱫᱚ ᱢᱤᱫᱴᱟᱝ ᱩᱫᱩᱜ ᱮᱫᱟᱭ, ᱩᱧᱩᱢ ᱫᱟᱨᱟᱛᱮ ᱦᱩᱭᱩᱜ ᱠᱟᱱᱟ᱾ ᱛᱟᱦᱞᱮ ᱚᱱᱟ ᱫᱚ ᱰᱮᱢᱚᱱᱥᱴᱨᱮᱴᱤᱵᱷ ᱨᱮ ᱛᱟᱦᱮᱱ ᱠᱟᱱᱟ, ᱵᱟᱴ ᱩᱧᱩᱢ ᱟᱱᱟᱜ ᱜᱩᱱᱚᱱ ᱨᱮ ᱛᱟᱦᱮᱸ ᱠᱟᱱᱟ᱾ ᱟᱨ ᱱᱚᱣᱟ ᱛᱮᱫᱚ ᱪᱮᱫ ᱢᱮᱱᱚᱜ ᱠᱟᱱᱟ? ᱡᱮ ᱥᱟᱱᱟᱢ ᱠᱚᱜᱮ ᱦᱤᱡᱩᱜ ᱯᱮ ᱢᱟᱨᱮᱱ ᱚᱲᱟᱜ ᱨᱮ, ᱟᱨ ᱢᱟᱨᱮ ᱠᱟᱛᱷᱟ ᱫᱚ ᱢᱤᱫᱴᱮᱱ ᱴᱟᱭᱤᱢ ᱨᱤᱞᱮᱴᱮᱰ ᱠᱟᱱᱟ, ᱦᱳᱭ ᱥᱮ? ᱮᱱᱠᱷᱟᱱ ᱫᱚ ᱱᱚᱣᱟ ᱫᱚ ᱪᱮᱫ ᱦᱩᱭᱱᱟ? ᱢᱤᱫᱴᱟᱝ ᱜᱩᱱ ᱠᱟᱛᱷᱟᱭ ᱞᱟᱹᱭᱫᱟ᱾ ᱪᱮᱫ ᱞᱮᱠᱟᱱᱟᱜ ᱜᱩᱱ? ᱢᱟᱨᱮᱱ ᱢᱤᱫᱴᱟᱝ ᱜᱩᱱ ᱠᱟᱱᱟ, ᱚᱱᱟ ᱜᱩᱱ ᱫᱚ ᱜᱩᱱ ᱜᱩᱱᱩᱱ ᱢᱚᱫᱽᱫᱷᱮ ᱨᱮ ᱯᱟᱲᱟᱣᱱᱟ, ᱚᱱᱟ ᱢᱩᱫᱽ ᱨᱮ ᱯᱟᱲᱟᱣᱱᱟ᱾ ᱛᱚ ᱢᱤᱫᱴᱮᱱ ᱴᱟᱭᱤᱢ ᱠᱟᱛᱷᱟ ᱵᱩᱡᱷᱟᱹᱣᱱᱟ᱾ ᱤᱧ ᱫᱚ ᱱᱟᱣᱟ ᱫᱚᱛᱚᱧ ᱦᱚᱨᱚᱜ ᱟᱠᱟᱫᱼᱟ᱾ ᱳᱠᱮ, ᱱᱟᱣᱟ ᱫᱚᱛᱚ, ᱥᱤ, ᱫᱚᱛᱚ is a dress. ᱫᱚᱛᱚ ᱚᱠᱟ ᱴᱟᱭᱤᱯ ᱫᱚᱛᱚ ᱠᱟᱱᱟ, ᱪᱮᱫ ᱞᱮᱠᱟᱱᱟᱜ, ᱢᱟᱨᱮ ᱱᱟᱣᱟ ᱪᱮᱫ ᱠᱟᱱᱟ? ᱚᱱᱟ ᱫᱚ ᱱᱟᱣᱟ ᱢᱤᱫᱴᱮᱱ ᱴᱟᱭᱤᱢ ᱨᱮᱱᱟᱜ ᱠᱟᱛᱷᱟ ᱦᱩᱭᱩᱜ ᱠᱟᱱᱟ᱾ ᱛᱟᱦᱞᱮ ᱱᱟᱣᱟ ᱫᱚᱛᱚ, ᱛᱟᱦᱞᱮ ᱱᱚᱣᱟ ᱠᱚᱫᱚ ᱡᱮᱦᱮᱛᱩ ᱱᱚᱣᱟ ᱫᱚ ᱰᱤᱥᱠᱨᱤᱯᱥᱚᱱ ᱫᱟᱭ, ᱢᱤᱫᱴᱮᱱ ᱱᱟᱣᱩᱱ ᱨᱮᱱᱟᱜ ᱰᱤᱥᱠᱨᱤᱯᱥᱚᱱ ᱦᱩᱭᱩᱜ ᱠᱟᱱᱟ, ᱮᱱᱠᱷᱟᱱ ᱜᱮ ᱱᱚᱣᱟ ᱫᱚ ᱴᱟᱭᱤᱢ ᱦᱚᱸ ᱵᱩᱡᱷᱟᱹᱜ ᱠᱟᱱᱟ ᱟᱨ ᱰᱤᱥᱠᱨᱤᱯᱥᱚᱱ ᱵᱩᱡᱷᱟᱹᱜ ᱠᱟᱱᱟ, ᱮᱱᱠᱷᱟᱱ ᱜᱮ ᱱᱚᱣᱟ ᱫᱚ ᱢᱤᱫᱴᱟᱝ ᱜᱩᱱ ᱜᱩᱱᱩᱱ ᱚᱱᱟᱴᱟᱜ ᱥᱮ ᱦᱟᱹᱴᱤᱧ ᱨᱮ ᱯᱟᱲᱟᱜ ᱠᱟᱱᱟ᱾ Okay, I think I am clear. ᱵᱟᱝᱠᱷᱟᱱ ᱪᱚᱞᱚ ᱟᱨᱵᱚᱱ ᱯᱟᱲᱦᱟᱣ ᱤᱫᱤ ᱞᱮᱜᱮ, ᱩᱱᱠᱷᱟᱱ ᱜᱮ ᱵᱩᱡᱷᱟᱹᱜ ᱠᱟᱱᱟ᱾ Now place, see, adverb of place ᱦᱚᱸ ᱛᱟᱦᱮᱱ ᱠᱟᱱᱟ, ᱵᱟᱴ ᱱᱚᱰᱮ ᱫᱚ ᱪᱮᱫ ᱠᱟᱱᱟ? ᱢᱤᱫᱴᱟᱝ ᱜᱩᱱᱩᱱ, ᱨᱤᱯᱤᱴᱮᱰ ᱤᱧ ᱞᱟᱹᱭᱫᱟ, ᱢᱤᱫᱴᱟᱝ ᱱᱟᱣᱩᱱ ᱨᱮᱱᱟᱜ ᱯᱞᱮᱥ ᱵᱩᱡᱷᱟᱹᱜ ᱠᱟᱱᱟ᱾ ᱡᱮᱢᱚᱱ ᱯᱩᱨᱩᱵ, ᱯᱩᱨᱩᱵ ᱵᱮᱧᱪ ᱨᱮ ᱤᱭᱟᱹ ᱢᱮ, ᱵᱮᱧᱪ ᱢᱤᱫᱴᱟᱝ ᱢᱮᱱᱟᱜᱼᱟ, ᱦᱚᱭᱛᱳ ᱯᱩᱨᱩᱵ ᱱᱟᱠᱷᱟ ᱵᱮᱧᱪ ᱡᱟᱦᱟᱸ ᱠᱟᱱᱟ, ᱚᱱᱟ ᱨᱮ ᱫᱩᱲᱩᱵ ᱢᱮ᱾ ᱯᱚᱥᱪᱤᱢ ᱱᱟᱠᱷᱟ ᱵᱮᱧᱪ ᱨᱮ ᱦᱩᱭ ᱫᱟᱲᱮᱭᱟᱜᱼᱟ, ᱚᱸᱰᱮ ᱨᱮ ᱫᱩᱲᱩᱵ ᱢᱮ᱾ ᱛᱚ ᱚᱱᱟ ᱵᱮᱧᱪ ᱠᱚᱫᱚ ᱚᱠᱟᱨᱮ ᱢᱮᱱᱟᱜᱼᱟ ᱥᱮ ᱴᱮᱵᱤᱞ ᱠᱚᱫᱚ ᱚᱠᱟᱨᱮ ᱢᱮᱱᱟᱜᱼᱟ? ᱢᱤᱫᱴᱟᱝ ᱯᱚᱡᱤᱥᱚᱱ ᱯᱞᱮᱥ ᱞᱟᱹᱭᱚᱜ ᱠᱟᱱᱟ᱾ ᱛᱟᱦᱞᱮ ᱩᱱ ᱫᱚ ᱚᱱᱟ ᱫᱚ ᱢᱟᱱᱮ ᱮᱰᱡᱮᱠᱴᱤᱵᱷ, ᱡᱟᱦᱟᱸ ᱮᱰᱡᱮᱠᱴᱤᱵᱷ ᱫᱚ ᱢᱤᱫᱴᱟᱝ ᱯᱞᱮᱥ ᱫᱟᱨᱟᱭ ᱛᱮ ᱰᱤᱥᱠᱨᱟᱭᱤᱵᱰᱚᱜ ᱠᱟᱱᱟ᱾ ᱵᱷᱟᱨᱚᱛ ᱨᱮᱱ ᱦᱚᱲ ᱠᱚ ᱡᱷᱚᱛᱚ ᱠᱚ ᱦᱮᱡ ᱟᱠᱟᱱᱟ, ᱟᱥᱟᱢ ᱫᱤᱥᱚᱢ ᱨᱮᱱ ᱠᱩᱲᱤ ᱠᱟᱱᱟ ᱠᱚ, ᱤᱝᱞᱮᱱᱰ ᱯᱮᱲᱟ ᱠᱟᱱᱟᱭ, ᱤᱝᱞᱮᱱᱰ ᱨᱤᱱᱤᱡ ᱯᱮᱲᱟ ᱠᱟᱱᱟᱭ, ᱚᱠᱟ ᱨᱤᱱᱤᱡ? ᱤᱝᱞᱮᱱᱰ ᱨᱤᱱᱤᱡ ᱯᱮᱲᱟ ᱠᱟᱱᱟᱭ, ᱴᱷᱤᱠ ᱜᱮᱭᱟ᱾ ᱛᱚ ᱱᱚᱣᱟ ᱠᱚᱫᱚ ᱪᱮᱫ ᱠᱟᱱᱟ? ᱢᱤᱫᱴᱮᱱ ᱰᱤᱥᱠᱨᱤᱯᱥᱚᱱ ᱦᱩᱭᱩᱜ ᱠᱟᱱᱟ ᱮᱱᱰ ᱢᱤᱫᱴᱟᱝ ᱯᱞᱮᱥ, ᱡᱟᱭᱜᱟ ᱦᱚᱛᱮᱛᱮ ᱰᱤᱥᱠᱨᱤᱯᱥᱚᱱᱚᱜ ᱠᱟᱱᱟ᱾ ᱮᱱᱠᱷᱟᱱ ᱫᱚ ᱚᱱᱟ ᱫᱚ ᱦᱩᱭᱱᱟ ᱜᱩᱱ ᱜᱩᱱᱚᱱ ᱡᱟᱦᱟᱸ ᱫᱚ ᱯᱞᱮᱥ ᱨᱮᱱᱟᱜ ᱠᱟᱛᱷᱟᱭ ᱢᱮᱱᱫᱟ᱾ ᱟᱨᱦᱚᱸ ᱡᱟᱦᱟᱸ ᱫᱚ ᱮᱠᱫᱚᱢ ᱵᱚᱱ ᱵᱟᱰᱟᱭᱟ, ᱮᱠᱫᱚᱢ ᱢᱟᱱᱮ ᱵᱮᱥᱤᱠ ᱡᱟᱦᱟᱸ ᱵᱚᱱ ᱵᱟᱰᱟᱭᱟ ᱡᱮ ᱮᱰᱡᱮᱠᱴᱤᱵᱷ ᱫᱚ ᱪᱮᱫ ᱠᱟᱱᱟ, ᱜᱩᱱ ᱫᱳᱥ ᱠᱟᱛᱷᱟᱭ ᱢᱮᱱᱟ, ᱢᱤᱫᱴᱮᱱ ᱰᱤᱥᱠᱨᱤᱯᱥᱚᱱ ᱡᱮ ᱱᱚᱣᱟ ᱫᱚ ᱵᱷᱟᱜᱮ, ᱱᱩᱭ ᱫᱚ ᱵᱷᱟᱜᱮ ᱠᱩᱲᱤ ᱜᱤᱫᱽᱨᱟᱹ ᱠᱟᱱᱟᱭ, ᱩᱱᱤ ᱫᱚ ᱠᱷᱟᱨᱟᱯ ᱠᱩᱲᱤ ᱜᱤᱫᱽᱨᱟᱹ ᱠᱟᱱᱟᱭ, ᱱᱚᱝᱠᱟ ᱦᱩᱭᱩᱜᱼᱟ, ᱵᱷᱟᱜᱮ ᱜᱤᱫᱽᱨᱟᱹ ᱵᱷᱟᱜᱮ ᱜᱮ᱾ ᱛᱚ ᱵᱷᱟᱜᱮ ᱠᱷᱟᱨᱟᱯ ᱡᱟᱦᱟᱸ ᱛᱮ ᱵᱩᱡᱷᱟᱹᱜ ᱠᱟᱱᱟ, ᱚᱱᱟ ᱠᱚ ᱦᱩᱭᱩᱜ ᱠᱟᱱᱟ ᱡᱚᱛᱚ ᱜᱮ ᱮᱰᱡᱮᱠᱴᱤᱵᱷ᱾ ᱴᱷᱤᱠ ᱜᱮᱭᱟ, ᱡᱮᱢᱚᱱ ᱵᱷᱟᱜᱮ, ᱫᱮᱱ ᱞᱤᱴᱷᱩᱨ ᱟᱲᱟᱝ ᱛᱮ ᱥᱮᱨᱮᱧ ᱠᱟᱱᱟ᱾ ᱪᱮᱫ ᱞᱮᱠᱟᱱᱟᱜ ᱟᱲᱟᱝ? ᱞᱤᱴᱷᱩᱨ ᱟᱲᱟᱝ, ᱞᱤᱴᱷᱩᱨ ᱟᱲᱟᱝ, ᱦᱮᱸ᱾ ᱞᱮᱞᱦᱟ, ᱜᱚᱫᱟ, ᱱᱚᱣᱟ ᱠᱚᱫᱚ ᱪᱮᱫ ᱠᱟᱱᱟ? ᱡᱷᱚᱛᱚ ᱜᱮ ᱰᱤᱥᱠᱨᱤᱯᱥᱚᱱ ᱠᱟᱱᱟ᱾ ᱚᱠᱚᱭᱟᱜ ᱰᱤᱥᱠᱨᱤᱯᱥᱚᱱ ᱠᱟᱱᱟ? ᱢᱤᱫᱴᱟᱝ ᱱᱟᱣᱩᱱ ᱟᱜ ᱰᱤᱥᱠᱨᱤᱯᱥᱚᱱ ᱠᱟᱱᱟ᱾ ᱠᱤᱪᱷᱩ ᱰᱤᱥᱠᱨᱤᱯᱥᱚᱱ ᱫᱚ ᱧᱮᱞ ᱯᱮ ᱵᱷᱟᱜᱮ ᱵᱷᱟᱜᱮ ᱵᱩᱡᱷᱟᱹᱜ ᱠᱟᱱᱟ, ᱜᱩᱰ ᱠᱣᱟᱞᱤᱴᱤ ᱥᱮ ᱯᱚᱡᱤᱴᱤᱵᱷ ᱢᱤᱫᱴᱟᱝ ᱵᱷᱟᱭᱤᱵ ᱦᱤᱡᱩᱜ ᱠᱟᱱᱟ, ᱩᱱ ᱫᱚ ᱦᱩᱭᱩᱜ ᱠᱟᱱᱟ ᱜᱩᱰ ᱰᱤᱥᱠᱨᱤᱯᱥᱚᱱ ᱥᱮ ᱜᱩᱱ ᱠᱟᱱᱟ ᱚᱱᱟ ᱠᱚᱫᱚ᱾ ᱟᱨᱚ ᱠᱤᱪᱷᱩ ᱣᱟᱨᱰᱥ ᱢᱮᱱᱟᱜᱼᱟ ᱡᱟᱦᱟᱸ ᱨᱮᱫᱚ ᱢᱤᱫᱴᱟᱝ ᱱᱮᱜᱮᱴᱤᱵᱷ ᱵᱷᱟᱭᱤᱵᱥ ᱦᱤᱡᱩᱜ ᱠᱟᱱᱟ, ᱥᱮ ᱞᱮᱞᱦᱟ ᱜᱮᱭᱟᱭ, ᱩᱱᱤ ᱫᱚ ᱜᱚᱫᱟ ᱜᱮᱭᱟᱭ, ᱵᱟᱭ ᱠᱟᱹᱢᱤ ᱠᱟᱱᱟ, ᱡᱮ ᱜᱚᱫᱟ ᱦᱚᱲ ᱠᱟᱱᱟᱭ᱾ ᱛᱟᱦᱞᱮ ᱩᱱᱤ ᱦᱚᱲ ᱫᱚ ᱪᱮᱫ ᱠᱟᱱᱟᱭ? ᱜᱚᱫᱟ ᱜᱮᱭᱟᱭ᱾ ᱩᱱᱤ ᱦᱚᱲ ᱫᱚ ᱪᱮᱫ ᱠᱟᱱᱟᱭ? ᱞᱮᱞᱦᱟ ᱜᱮᱭᱟᱭ᱾ ᱛᱟᱦᱞᱮ ᱱᱚᱣᱟ ᱫᱚ ᱱᱮᱜᱮᱴᱤᱵᱷ ᱥᱮ ᱫᱳᱥ ᱠᱟᱱ ᱛᱟᱭᱟ᱾ ᱛᱚ ᱱᱚᱣᱟ ᱦᱚᱸ ᱰᱤᱥᱠᱨᱤᱯᱥᱚᱱ, ᱵᱟᱴ ᱢᱤᱫᱴᱟᱝ ᱫᱳᱥ ᱨᱮᱱᱟᱜ ᱰᱤᱥᱠᱨᱤᱯᱥᱚᱱ ᱠᱟᱱᱟ᱾ ᱛᱟᱦᱞᱮ ᱱᱚᱣᱟ ᱦᱚᱸ ᱜᱩᱱᱩᱱ ᱜᱮ ᱠᱟᱱᱟ, ᱵᱟᱴ ᱜᱩᱱᱩᱱ ᱨᱮᱱᱟᱜ ᱚᱠᱟᱴᱟᱜ ᱦᱟᱹᱴᱤᱧ ᱠᱟᱱᱟ? ᱰᱮᱯᱷᱤᱱᱮᱴᱞᱤ ᱜᱩᱱ ᱨᱮᱱᱟᱜ ᱜᱩᱱᱩᱱ ᱠᱟᱱᱟ, ᱜᱩᱱ ᱜᱩᱱᱩᱱ ᱠᱟᱱᱟ᱾ ᱯᱚᱨᱮ ᱟᱨ ᱵᱚᱱ ᱯᱟᱲᱦᱟᱣ ᱤᱫᱤ ᱞᱮᱜᱮ ᱡᱮ ᱱᱚᱣᱟ ᱠᱚᱦᱚᱸ ᱛᱟᱦᱮᱱ ᱠᱟᱱᱟ, ᱱᱚᱣᱟ ᱵᱟᱫ ᱛᱮ ᱴᱮᱠᱥᱪᱟᱨ ᱛᱟᱦᱮᱱ ᱠᱟᱱᱟ, ᱱᱚᱣᱟ ᱵᱟᱫ ᱛᱮ ᱟᱨᱚ ᱪᱮᱫ ᱠᱚ ᱦᱩᱭ ᱫᱟᱲᱮᱭᱟᱜᱼᱟ? ᱢᱤᱫᱴᱟᱝ ᱨᱟᱯᱷᱞᱤ, ᱨᱟᱯᱷ ᱯᱮᱯᱟᱨ ᱠᱟᱱᱟ, ᱱᱚᱣᱟ ᱡᱟᱦᱟᱸ ᱛᱮ ᱴᱮᱠᱥᱪᱟᱨ ᱵᱩᱡᱷᱟᱹᱜ ᱠᱟᱱᱟ, ᱡᱟᱦᱟᱸ ᱛᱮ ᱥᱚ ᱵᱩᱡᱷᱟᱹᱜ ᱠᱟᱱᱟ, ᱡᱟᱦᱟᱸ ᱛᱮ ᱚᱱᱟ ᱨᱮᱱᱟᱜ ᱴᱮᱥᱴ ᱵᱩᱡᱷᱟᱹᱜ ᱠᱟᱱᱟ, ᱡᱟᱦᱟᱸ ᱛᱮ ᱠᱟᱞᱟᱨ ᱵᱩᱡᱷᱟᱹᱜ ᱠᱟᱱᱟ, ᱱᱚᱣᱟ ᱠᱚᱜᱮ ᱡᱷᱚᱛᱚ ᱜᱮ ᱰᱤᱥᱠᱨᱤᱯᱥᱚᱱ ᱢᱩᱫᱽ ᱨᱮᱜᱮ ᱯᱟᱲᱟᱜ ᱠᱟᱱᱟ᱾ ᱚᱱᱟ ᱠᱷᱟᱹᱛᱤᱨ ᱱᱚᱣᱟ ᱫᱚ ᱜᱩᱱ ᱜᱩᱱᱩᱱ᱾ ᱡᱮᱢᱚᱱ ᱥᱢᱮᱞ, ᱴᱷᱤᱠ ᱜᱮᱭᱟ, ᱥᱚ ᱪᱮᱫ ᱠᱟᱱᱟ? ᱥᱚ ᱠᱟᱱᱟ᱾ ᱱᱚᱣᱟ ᱵᱟᱦᱟ ᱨᱮᱱᱟᱜ ᱫᱚ ᱟᱹᱰᱤ ᱢᱚᱡᱽ ᱥᱚ ᱠᱟᱱᱟ, ᱤᱥ, ᱱᱚᱣᱟ ᱫᱚ ᱠᱷᱟᱨᱟᱯ ᱠᱟᱱᱟ, ᱱᱚᱣᱟ ᱨᱮᱱᱟᱜ ᱫᱚ ᱥᱮᱭᱟ ᱜᱮ ᱥᱚ ᱠᱟᱱᱟ᱾ ᱛᱟᱦᱞᱮ ᱚᱱᱟ ᱥᱚ ᱫᱚ ᱪᱮᱫ ᱞᱮᱠᱟᱱᱟᱜ ᱠᱟᱱᱟ? ᱢᱤᱫᱴᱟᱝ ᱰᱤᱥᱠᱨᱤᱯᱥᱚᱱ ᱦᱩᱭᱩᱜ ᱠᱟᱱᱟ, ᱢᱚᱡᱽ ᱥᱚ, ᱥᱮᱭᱟ ᱥᱚ᱾ ᱱᱚᱣᱟ ᱠᱚ ᱫᱟᱨᱟᱭ ᱛᱮ ᱛᱟᱦᱞᱮ ᱵᱚᱱ ᱵᱩᱡᱷᱟᱹᱣ ᱫᱟ ᱱᱚᱣᱟ ᱦᱚᱸ ᱜᱩᱱ ᱨᱮᱱᱟᱜ ᱠᱟᱛᱷᱟᱭ ᱢᱮᱱᱫᱟ, ᱮᱰᱡᱮᱠᱴᱤᱵᱷ ᱠᱟᱱᱟ᱾ ᱛᱟᱦᱞᱮ ᱱᱚᱣᱟ ᱫᱚ ᱜᱩᱱ ᱜᱩᱱᱩᱱ ᱥᱮ ᱠᱣᱟᱞᱤᱴᱮᱴᱤᱵᱷ ᱮᱰᱡᱮᱠᱴᱤᱵᱷ ᱠᱟᱱᱟ᱾ ᱱᱚᱣᱟ ᱫᱚ ᱴᱮᱥᱴ ᱦᱚᱸ ᱢᱮᱱᱟᱭ, ᱴᱷᱤᱠ ᱜᱮᱭᱟ, ᱴᱮᱥᱴ ᱵᱚᱱ ᱵᱩᱡᱷᱟᱹᱣ ᱫᱟ ᱡᱮ ᱱᱚᱣᱟ ᱫᱚ ᱥᱟᱵᱟᱜ ᱴᱮᱥᱴ ᱠᱟᱱᱟ, ᱵᱩᱞᱩᱝ ᱵᱟᱝ ᱮᱢ ᱟᱠᱟᱱᱟ, ᱥᱟᱵᱟᱜ ᱟᱠᱟᱱᱟ᱾ ᱛᱟᱦᱞᱮ ᱴᱮᱥᱴ ᱨᱮᱱᱟᱜ ᱚᱠᱟᱴᱟᱜ ᱴᱮᱥᱴ? ᱥᱟᱵᱟᱜ᱾ ᱡᱚᱡᱚ ᱴᱮᱥᱴ, ᱦᱮᱲᱮᱢ ᱜᱮᱭᱟ, ᱞᱟᱹᱰᱩ ᱫᱚ ᱦᱮᱲᱮᱢ ᱜᱮᱭᱟ, ᱦᱮᱲᱮᱢ ᱞᱟᱹᱰᱩ, ᱴᱷᱤᱠ ᱜᱮᱭᱟ᱾ ᱡᱚᱡᱚ ᱠᱚᱢᱞᱟ, ᱠᱚᱢᱞᱟ ᱫᱚ ᱡᱚᱡᱚ ᱜᱮᱭᱟ᱾ ᱛᱚ ᱱᱚᱣᱟ ᱠᱚᱫᱚ ᱡᱷᱚᱛᱚ ᱜᱮ ᱰᱮᱥᱠᱨᱤᱯᱥᱚᱱ ᱨᱮᱱᱟᱜ ᱠᱟᱛᱷᱟ ᱠᱟᱱᱟ᱾ ᱰᱮᱥᱠᱨᱟᱭᱤᱵ ᱢᱟᱱᱮ ᱜᱩᱱ ᱠᱟᱱᱟ, ᱰᱮᱥᱠᱨᱤᱯᱥᱚᱱ ᱠᱟᱱᱟ᱾ ᱛᱟᱦᱞᱮ ᱚᱱᱟ ᱫᱚ ᱦᱩᱭᱱᱟ ᱴᱮᱥᱴ ᱨᱮᱱᱟᱜ ᱠᱟᱛᱷᱟ ᱵᱩᱡᱷᱟᱹᱜ ᱠᱟᱱᱟ᱾ ᱱᱚᱣᱟ ᱠᱚᱫᱚ ᱥᱤ, ᱱᱚᱣᱟ ᱫᱚ ᱦᱟᱹᱴᱤᱧ ᱵᱟᱝ ᱠᱟᱱᱟ᱾ ᱱᱚᱣᱟ ᱵᱞᱩ ᱛᱮ ᱡᱟᱦᱟᱸ ᱠᱚᱧ ᱚᱞ ᱟᱠᱟᱫᱼᱟ, ᱱᱚᱣᱟ ᱠᱚᱫᱚ ᱦᱩᱭᱩᱜ ᱠᱟᱱᱟ ᱯᱚᱭᱮᱱᱴᱟᱨ, ᱮᱢᱚᱱ ᱮᱢᱚᱱ ᱣᱟᱨᱰ ᱡᱟᱦᱟᱸ ᱛᱮᱫᱚ ᱱᱚᱣᱟ ᱠᱚ ᱡᱤᱱᱤᱥ ᱯᱚᱭᱮᱱᱴ ᱟᱣᱩᱴᱚᱜ ᱠᱟᱱᱟ, ᱜᱩᱱ ᱫᱳᱥ ᱯᱚᱭᱮᱱᱴᱚᱜ ᱠᱟᱱᱟ᱾ ᱜᱩᱱ ᱫᱳᱥ ᱫᱚ ᱤᱱ ᱨᱮᱥᱯᱮᱠᱴᱤᱵᱷ ᱴᱩ ᱪᱮᱫ? In respect to smell, in respect to taste, with respect to color, ᱱᱚᱣᱟ ᱠᱚ ᱯᱚᱭᱮᱱᱴᱟᱨ ᱛᱮ ᱡᱟᱦᱟᱸ ᱡᱟᱦᱟᱸ ᱣᱟᱨᱰᱥ ᱠᱟᱱᱟ, ᱚᱱᱟ ᱨᱮᱱᱟᱜ ᱠᱟᱹᱴᱤᱡ ᱠᱷᱟᱴᱚ ᱢᱟᱪᱷᱟ ᱨᱩᱯ ᱤᱧ ᱚᱞ ᱟᱠᱟᱫᱼᱟ, ᱚᱱᱟ ᱜᱮ ᱦᱩᱭᱩᱜ ᱠᱟᱱᱟ᱾ ᱮᱱᱰ ᱞᱟᱥᱴ ᱚᱯᱷ ᱚᱞ, ᱞᱟᱥᱴ ᱫᱚ ᱵᱟᱝ, ᱟᱨᱚ ᱠᱤᱪᱷᱩ ᱜᱮ ᱛᱟᱦᱮᱸ ᱫᱟᱲᱮᱭᱟᱜᱼᱟ᱾ ᱤᱧᱟᱹᱜ ᱵᱳᱨᱰ ᱨᱮᱫᱚ ᱱᱚᱣᱟ ᱜᱮ ᱞᱟᱥᱴ, ᱡᱮ ᱠᱟᱞᱟᱨ, ᱟᱨᱟᱜ, ᱦᱟᱹᱨᱭᱟᱹᱲ, ᱪᱮᱫ ᱠᱟᱱᱟ ᱰᱨᱮᱥ? ᱩᱱᱤ ᱠᱩᱲᱤ ᱜᱤᱫᱽᱨᱟᱹ ᱫᱚ ᱢᱤᱫᱴᱟᱝ ᱟᱨᱟᱜ ᱪᱩᱲᱤᱫᱟᱨ ᱮ ᱦᱚᱨᱚᱜ ᱟᱠᱟᱫᱼᱟ᱾ ᱪᱮᱫ ᱠᱟ ᱪᱩᱲᱤᱫᱟᱨ? ᱟᱨᱟᱜ ᱪᱩᱲᱤᱫᱟᱨ᱾ ᱛᱟᱦᱞᱮ ᱟᱨᱟᱜ ᱢᱟᱱᱮ the girl is wearing a red dress᱾ ᱛᱟᱦᱞᱮ ᱨᱮᱰ ᱫᱚ ᱪᱮᱫ ᱠᱟᱱᱟ? ᱮᱰᱡᱮᱠᱴᱤᱵᱷ ᱠᱟᱱᱟ᱾ ᱛᱟᱦᱞᱮ ᱱᱚᱣᱟ ᱜᱮ ᱦᱩᱭᱱᱟ ᱰᱮᱥᱠᱨᱤᱯᱥᱚᱱ ᱮᱱᱰ ᱜᱩᱱ ᱨᱮᱱᱟᱜ ᱠᱟᱛᱷᱟ ᱠᱟᱱᱟ᱾ ᱛᱟᱦᱞᱮ ᱜᱩᱱ, ᱜᱩᱱᱚᱱ, ᱱᱚᱣᱟ ᱠᱚᱫᱚ ᱦᱩᱭᱱᱟ ᱥᱮᱠᱮᱱᱰ ᱦᱟᱹᱴᱤᱧ, ᱮᱰᱡᱮᱠᱴᱤᱵᱷ ᱨᱮᱱᱟᱜ ᱥᱮᱠᱮᱱᱰ ᱦᱟᱹᱴᱤᱧ᱾ ᱢᱟ, ᱱᱚᱣᱟ ᱥᱟᱶ ᱛᱮᱜᱮ ᱥᱟᱛᱟᱢ ᱫᱚ ᱱᱚᱰᱮ ᱜᱮ ᱢᱩᱪᱟᱹᱫ ᱮᱱᱟ᱾